ᱥᱟᱱᱟᱢ ᱠᱚ ᱡᱚᱦᱟᱨ, ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱚᱲᱟᱜ ᱦᱮᱡ ᱦᱩᱭᱱᱟ ᱟᱭᱢᱟ ᱫᱤᱱ ᱵᱟᱫ᱾ हम बहुत गर्मी लग रहा है, हम कपड़ा ᱱᱤᱛᱚᱜ ᱜᱮᱞᱮ ᱥᱮᱴᱮᱨᱚᱜ ᱠᱟᱱᱟ᱾ हम कपड़ा चेंज करके आते हैं। ᱵᱷᱟᱜᱚᱞᱯᱩᱨ ᱠᱷᱚᱡ, ᱥᱤᱞᱤᱜᱩᱲᱤ ᱠᱷᱚᱡ ᱵᱷᱟᱜᱚᱞᱯᱩᱨ, हम कपड़ा चेंज करके आते हैं। ᱯᱩᱨᱟᱹ ᱞᱟᱢᱵᱟ ᱥᱟᱯᱷᱟᱨ ᱠᱟᱛᱮ᱾ हम बोलेंगे, हम कपड़ा चेंज करते हैं, कपड़ा चेंज करके आते हैं, बहुत गर्मी लग रहा है। ठीक है, करके। ᱮᱯᱮᱞ, ᱟᱢᱟᱜ ᱮᱯᱮᱞ ᱯᱷᱳᱱᱮᱢ ᱪᱮᱠ ᱫᱟ ᱵᱚᱞᱮ, ᱢᱟ, ᱪᱮᱠ ᱛᱟᱢ᱾ ᱟᱭᱮ᱾ ᱟᱞᱮ ᱟᱭᱢᱟ ᱫᱤᱱ ᱵᱟᱫ, ᱯᱩᱨᱟᱹ 10 ᱫᱤᱱ ᱵᱟᱫ ᱚᱲᱟᱜ ᱞᱮ ᱦᱤᱡᱩᱜ ᱠᱟᱱᱟ᱾ ᱮᱠᱫᱚᱢ ᱞᱟᱜᱮᱡᱽ ᱰᱷᱮᱨ ᱪᱟᱵᱟᱣ ᱟᱠᱟᱱ ᱛᱟᱞᱮᱭᱟ᱾ ᱟᱨ ᱨᱟᱥᱛᱟ ᱨᱮ ᱩᱱᱟᱹᱜ ᱡᱷᱟᱸᱜᱟᱭ ᱯᱚᱴᱚᱭ, ᱛᱚ ᱵᱞᱚᱜ ᱵᱟᱝ ᱵᱮᱱᱟᱣ ᱦᱩᱭ ᱞᱮᱱᱟ᱾ ᱛᱚ ᱚᱱᱟᱛᱮ ᱥᱤᱫᱷᱟᱹ ᱚᱲᱟᱜ ᱨᱮ ᱦᱮᱡ ᱠᱟᱛᱮ ᱜᱮ ᱵᱮᱱᱟᱣ ᱦᱩᱭᱩᱜ ᱠᱟᱱᱟ᱾ ᱟᱨ ᱦᱟᱱᱮ ᱟᱭᱢᱟ ᱰᱷᱮᱨ ᱞᱟᱜᱮᱡᱽ ᱛᱟᱞᱮ᱾ ᱱᱚᱰᱮ ᱮᱠᱫᱚᱢ ᱦᱚᱞ ᱨᱮᱜᱮ ᱞᱮ ᱤᱭᱟᱹ ᱜᱚᱫ ᱠᱟᱫᱟ, ᱟᱹᱜᱩ ᱯᱩᱸᱡᱤ᱾ ᱡᱟᱦᱟᱸ ᱥᱮᱫ ᱵᱟᱨᱦᱮ ᱥᱮᱫ ᱪᱟᱞᱟᱜ ᱠᱷᱟᱡ ᱞᱟᱜᱮᱡᱽ ᱢᱟ ᱰᱷᱮᱨᱚᱜ ᱜᱮᱭᱟ, ᱠᱩᱪ ᱱᱟ ᱠᱩᱪ ᱦᱟᱛᱟᱜ ᱜᱮᱭᱟ, ᱚᱱᱟᱛᱮ ᱟᱞᱮᱭᱟᱜ ᱦᱚᱸ ᱯᱩᱨᱟᱹ ᱰᱷᱮᱨ ᱪᱟᱵᱟᱣ ᱟᱠᱟᱱ ᱛᱟᱞᱮᱭᱟ᱾ ᱟᱨ ᱯᱩᱨᱟᱹ ᱦᱚᱞᱟ ᱠᱷᱚᱡ ᱜᱟᱹᱰᱤ ᱨᱮ ᱫᱮᱡ ᱫᱮᱡ ᱛᱮ ᱱᱤᱛᱚᱜ ᱫᱚ ᱡᱚᱛᱚ ᱦᱚᱲ ᱟᱢ ᱤᱧ ᱰᱟᱹᱵᱽᱨᱟᱹᱜ ᱥᱟᱱᱟᱭᱮᱫ ᱠᱚᱣᱟ, ᱛᱚ ᱰᱟᱹᱵᱽᱨᱟᱹᱜ ᱞᱟᱹᱜᱤᱫ ᱠᱚ, खाना खा के जाइए, बनवा रहे हैं। ᱟᱫᱚ ᱚᱱᱮ ᱵᱤᱴᱩ ᱦᱚᱸ, ᱚᱱᱟ ᱟᱵᱮᱱᱟᱜ ᱥᱩᱴᱠᱮᱥ ᱠᱚᱫᱚ ᱞᱟᱛᱟᱨ ᱨᱮᱜᱮ ᱵᱟᱝ ᱵᱟᱹᱜᱤ ᱦᱚᱴᱚ ᱠᱟᱫᱟ? ᱦᱮᱸ᱾ ᱱᱚᱜᱼᱚᱭ ᱛᱟᱦᱞᱮ ᱱᱩᱱᱟᱹᱜ ᱰᱷᱮᱨ ᱰᱷᱮᱨ ᱠᱟᱱᱟ᱾ ᱦᱟᱱᱮ ᱢᱟᱱᱳᱡᱽ ᱮ ᱟᱹᱜᱩ ᱠᱮᱫᱟ, ᱵᱮᱜᱽ ᱠᱚ ᱚᱲᱮᱡ ᱩᱛᱟᱹᱨᱮᱱ ᱛᱟᱞᱮᱭᱟ᱾ ᱵᱮᱜᱽ ᱨᱟᱹᱯᱩᱫ ᱮᱱᱟ, ᱵᱮᱜᱽ ᱚᱲᱮᱡ ᱮᱱᱟ, ᱜᱤᱰᱤ ᱠᱮᱫᱟ᱾ ᱚᱱᱟ ᱫᱚ ᱢᱟᱹᱭᱞᱟᱹ ᱠᱤᱪᱨᱤᱡ ᱮᱱᱟ, ᱚᱱᱟᱛᱮ ᱦᱟᱢᱟᱞ ᱠᱟᱱᱟ, ᱯᱩᱨᱟᱹ ᱯᱷᱟᱴᱟᱣ ᱩᱛᱟᱹᱨ᱾ ᱟᱨ ᱚᱲᱮᱡ ᱤᱫᱤᱭᱮᱱᱟ᱾ ᱚᱱᱟ ᱫᱚ ᱵᱟᱵᱟᱧ ᱮᱢᱟᱣᱟᱭᱟ, ᱟᱨᱮ ᱥᱤᱞᱟᱹᱭ ᱜᱚᱜ, ᱡᱩᱛ ᱜᱚᱜ ᱠᱟᱜᱼᱟ᱾ ᱠᱩᱢᱦᱟᱨ ᱨᱮᱱ ᱵᱟᱵᱟ᱾ ᱦᱮᱸ, ᱜᱚᱞᱰᱤ, ᱡᱤᱨᱟᱹᱜ ᱢᱮ᱾ ᱱᱤᱛᱚᱜ ᱫᱚ ᱫᱟᱠᱟ ᱩᱛᱩ ᱞᱮ ᱢᱮᱛᱟ ᱴᱷᱤᱠ ᱠᱟᱜ ᱠᱚᱣᱟ, ᱚᱱᱟ ᱡᱚᱢ ᱦᱩᱭᱩᱜᱼᱟ, ᱯᱷᱤᱨ ᱟᱨᱟᱢᱚᱜ ᱦᱩᱭᱩᱜᱼᱟ᱾ ᱞᱟᱸᱜᱟ ᱦᱩᱭᱱᱟ, ᱛᱤᱱᱟᱹᱜ ᱜᱷᱟᱹᱲᱤᱡ ᱵᱚ ᱫᱩᱲᱩᱵ ᱮᱱᱟ? ᱪᱮᱫ ᱠᱟᱱᱟ ᱚᱱᱟ ᱫᱚ? ᱟᱨ ᱟᱢ ᱫᱚ ᱪᱮᱫ ᱮᱢ ᱥᱮᱸᱫᱽᱨᱟᱭᱮᱫᱟ ᱜᱳᱯᱟᱞ? ᱟᱠᱵᱟᱠ᱾ ᱰᱟᱹᱵᱽᱨᱟᱹ ᱞᱟᱹᱜᱤᱫ ᱟᱠᱵᱟᱠ᱾ ᱛᱚ ᱛᱤᱦᱤᱧ ᱫᱚ ᱱᱤᱱᱟᱹᱜ ᱛᱷᱚᱲᱟ ᱠᱟᱹᱴᱤᱡ ᱧᱚᱜ ᱜᱮ ᱵᱞᱚᱜ ᱵᱮᱱᱟᱜᱼᱟ᱾ ᱮᱠᱫᱚᱢ ᱡᱚᱢ ᱵᱟᱲᱟ ᱠᱟᱛᱮ ᱯᱷᱤᱨ ᱨᱮᱥᱴᱚᱜ ᱦᱩᱭᱩᱜᱼᱟ᱾ ᱪᱮᱫ ᱮᱢ ᱦᱟᱛᱟᱣ ᱠᱮᱫᱟ ᱟᱢ? ᱪᱮᱫ ᱠᱟᱱᱟ? हाँ जी, ᱪᱮᱫ ᱠᱟᱱᱟ? दिखाइए तो, किस तरह वाला, कितना करके लिए? ᱟᱨ ᱱᱩᱭ ᱵᱟᱹᱵᱩ ᱫᱚ ᱨᱮᱰᱤ ᱠᱟᱛᱮ ᱦᱮᱡ ᱮᱱᱟ᱾ ᱦᱚᱞᱟ ᱠᱷᱚᱡ ᱢᱮᱱᱫᱟᱭ ᱯᱷᱩᱞ ᱯᱮᱱᱴ ᱦᱚᱨᱚᱜ ᱦᱚᱨᱚᱜ ᱛᱮᱧ ᱟᱹᱲᱤᱥ ᱪᱟᱵᱟᱭᱮᱱᱟ᱾ ᱦᱟᱱᱛᱮ ᱢᱟ ᱯᱩᱨᱟᱹ ᱨᱮᱭᱟᱲ ᱟᱹᱭᱠᱟᱹᱜ ᱠᱟᱱ ᱛᱟᱦᱮᱸᱫ, ᱟᱨ ᱡᱟᱵ ᱱᱚᱛᱮ ᱞᱮ ᱦᱮᱡ ᱮᱱ ᱠᱷᱟᱡ ᱢᱟ ᱜᱚᱨᱚᱢ ᱠᱟᱱᱟ᱾ ᱟᱫᱚᱭ ᱢᱮᱱᱫᱟ, "ᱪᱮᱫᱟᱜ ᱵᱟᱯᱮ ᱟᱹᱜᱩ ᱞᱮᱫ ᱛᱤᱧᱟᱹ ᱦᱟᱯᱟᱜ ᱠᱤᱪᱨᱤᱡ?" ᱚᱱᱟᱛᱮ ᱟᱠ ᱵᱟᱠᱮ ᱦᱚᱨᱚᱜ ᱠᱟᱦᱟ ᱴᱷᱤᱠ ᱜᱮᱭᱟ᱾ ᱚᱱᱟ ᱠᱚ ᱛᱤᱱᱟᱹᱜ ᱛᱮ ᱧᱟᱢᱚᱜ ᱠᱟᱱ ᱛᱟᱦᱮᱱᱟ ᱚᱸᱰᱮ? ᱚᱱᱟ ᱪᱮᱫ ᱜᱟᱨᱰ? 150᱾ क्या गड़बड़ा? कहाँ, दिखाइए ना, वो कम कम दाम में टी शर्ट लिए थे। कितना, 150 करके मिला? हाँ, 150 करके मिला। हाँ, कितना, 150 करके टी शर्ट मिला? दिखाइए तो कैसे वाला। ᱚᱱᱮ ᱟᱨ ᱚᱱᱮ ᱚᱱᱟ ᱠᱚ ᱴᱤ ᱥᱟᱨᱴ 150 ᱴᱟᱠᱟ ᱛᱮ ᱚᱸᱰᱮ ᱥᱤᱞᱤᱜᱩᱲᱤ ᱨᱮ ᱧᱟᱢᱚᱜ ᱠᱟᱱ ᱛᱟᱦᱮᱱᱟ, ᱚᱸᱰᱮ ᱠᱷᱚᱡ ᱦᱟᱛᱟᱣ ᱠᱟᱜ ᱱᱩᱠᱩ᱾ ᱢᱚᱡᱽ ᱜᱮᱭᱟ? 150 ᱴᱟᱠᱟ ᱠᱟᱛᱮ ᱢᱤᱫᱴᱮᱡ᱾ ᱴᱷᱤᱠ ᱜᱮᱭᱟ ᱠᱤᱪᱨᱤᱡ᱾ ᱟᱞᱮ ᱵᱟᱯᱮ ᱞᱟᱹᱭᱟ ᱞᱮᱭᱟ, ᱟᱞᱮ ᱵᱟᱞᱮ ᱦᱟᱛᱟᱣ ᱠᱮᱭᱟ᱾ ᱮᱰᱤᱰᱟᱥ ᱣᱟᱞᱟ 150 ᱴᱟᱠᱟ ᱛᱮ ᱧᱟᱢᱚᱜ ᱠᱟᱱᱟ? ᱚᱠᱚᱭ? ᱚᱱᱛᱮ ᱛᱷᱚᱲᱟ ᱥᱚᱥᱛᱟ ᱧᱚᱜ ᱠᱤᱪᱨᱤᱡ ᱧᱟᱢᱚᱜᱼᱟ᱾ ᱟᱨ ᱪᱮᱫ ᱠᱚ ᱡᱟᱹᱥᱛᱤ ᱪᱮᱫ ᱦᱚᱸ ᱵᱟᱞᱮ ᱦᱟᱛᱟᱣ ᱞᱮᱫᱟ᱾ ᱚᱸᱰᱮ ᱠᱷᱚᱡ ᱠᱚ ᱥᱟᱯᱞᱟᱭ ᱫᱟ᱾ ᱡᱤᱱᱥ ᱛᱟᱦᱮᱸ ᱠᱟᱱᱟ ᱱᱚᱝᱠᱟᱱᱟᱜ, ᱵᱚᱞᱮ 450 ᱛᱮᱧ ᱢᱮᱛᱟᱭ ᱠᱟᱱ ᱛᱟᱦᱮᱸᱱᱟ, 500 ᱫᱷᱟᱹᱵᱤᱡ ᱮ ᱢᱮᱱ ᱠᱮᱫᱟ, 500᱾ 500 ᱛᱮ ᱮᱢ ᱠᱚᱣᱟ᱾ ᱦᱮᱸ? 500 ᱛᱮ ᱮᱢ ᱠᱚᱣᱟ᱾ ᱦᱮᱸ, 500 ᱛᱮ ᱢᱮᱛᱟᱫᱤᱧᱟ, ᱮᱢᱟᱢᱟᱹᱧ᱾ ᱟᱫᱚ ᱟᱨ ᱡᱮᱠᱮᱴ ᱠᱚᱦᱚᱸ ᱡᱟᱹᱱᱤᱡ ᱠᱚᱢ ᱜᱮ ᱛᱚᱵᱮ ᱫᱟᱢ ᱠᱚᱜᱼᱟ᱾ ᱡᱚᱛᱚ ᱠᱚᱢ ᱜᱮᱭᱟ᱾ ᱪᱮᱫ ᱠᱷᱟᱹᱴᱩᱣᱟᱹ ᱫᱚ ᱦᱟᱱᱛᱮ ᱫᱚᱵᱚ ᱦᱟᱛᱟᱣ ᱠᱮᱫᱟ ᱛᱚᱵᱮ? ᱠᱟᱹᱣᱰᱤ ᱨᱮᱱᱟᱜ ᱵᱟᱝ ᱠᱟᱹᱣᱰᱤ᱾ ᱥᱤᱞᱤᱜᱩᱲᱤ ᱨᱮᱜᱮ ᱫᱟᱢ ᱧᱟᱢ ᱛᱟᱦᱮᱸ ᱠᱟᱱᱟ᱾ ᱢᱟᱨᱠᱮᱴᱤᱝ ᱡᱟᱹᱨᱩᱲ ᱛᱟᱦᱮᱸ ᱠᱟᱱᱟ ᱵᱟᱝ? ᱦᱟᱱᱛᱮ ᱨᱮ ᱡᱟᱦᱟᱸ 500 ᱜᱟᱱ ᱛᱮᱵᱚ ᱦᱟᱛᱟᱣ ᱠᱮᱫᱟ, 350 ᱜᱟᱱ ᱛᱮ ᱧᱟᱢ ᱠᱚᱜᱼᱟ᱾ 350 ᱜᱟᱱ ᱛᱮ ᱧᱟᱢ ᱠᱚᱜᱼᱟ᱾ ᱛᱚ ᱟᱵᱚ ᱫᱚ ᱜᱷᱟᱴᱟ ᱨᱮᱵᱚ ᱯᱟᱲᱟᱣ ᱮᱱᱟ ᱛᱚ᱾ ᱱᱚᱰᱮᱱᱟᱜ ᱢᱟᱨᱠᱮᱴᱤᱝ ᱧᱮᱞ ᱠᱮᱫᱟ ᱵᱚᱞᱮ ᱟᱹᱰᱤ ᱢᱚᱡᱽ᱾ ᱟᱨ ᱞᱟᱹᱭ ᱦᱚᱸᱠᱚ ᱞᱟᱹᱭᱮᱫ ᱛᱟᱦᱮᱸ ᱛᱚ ᱯᱟᱹᱦᱤᱞ ᱠᱷᱚᱡ, ᱥᱤᱞᱤᱜᱩᱲᱤ ᱨᱮ ᱡᱮᱠᱮᱴ ᱠᱚ ᱟᱹᱰᱤ ᱥᱚᱥᱛᱟ ᱧᱟᱢᱚᱜᱼᱟ᱾ ᱟᱪᱪᱷᱟ, ᱟᱨ ᱱᱮᱠᱥᱴ ᱴᱟᱭᱤᱢ ᱛᱚᱵᱮ ᱟᱞᱮ ᱫᱚᱞᱮ ᱦᱟᱛᱟᱣ ᱡᱚᱝᱟ᱾ क्या कर रहे हो आप बेटा? ᱟᱨ ᱱᱤᱛᱚᱜ ᱫᱚᱞᱮ ᱡᱚᱵᱽᱨᱟ ᱥᱟᱯᱷᱟ ᱵᱟᱲᱟᱭᱮᱱᱟ᱾ ᱡᱚᱵᱽᱨᱟ ᱥᱟᱯᱷᱟᱭᱮᱱ ᱠᱷᱟᱡ ᱨᱮᱸᱜᱮᱡ ᱦᱚᱸ ᱱᱤᱛᱚᱜ ᱫᱚ ᱵᱩᱜᱤᱛᱮ ᱨᱮᱸᱜᱮᱡ ᱠᱟᱱᱟ᱾ ᱟᱫᱚ ᱫᱟᱠᱟ ᱞᱤᱧ ᱡᱚᱢ ᱞᱟᱹᱜᱤᱫ᱾ ᱛᱮᱦᱮᱧᱟᱜ ᱫᱟᱠᱟ ᱨᱮᱫᱚ ᱚᱱᱮ ᱚᱱᱟ ᱠᱚ ᱦᱩᱭᱱᱟ, ᱟᱱᱰᱟ ᱪᱟᱴᱱᱤ, दाल और करेला भुजिया। हाँ, क्या? अंडा चटनी और करेला भुजिया है बाबा। ᱟᱨ ᱡᱚᱢ ᱞᱟᱹᱜᱤᱫ ᱯᱷᱤᱨ ᱥᱟᱢᱟᱱ ᱠᱚ ᱠᱷᱟᱹᱞᱤ ᱦᱩᱭᱩᱜᱼᱟ᱾ ᱚᱱᱛᱮ ᱛᱮ ᱵᱟᱹᱵᱩ ᱟᱜ ᱫᱟᱠᱟ ᱠᱷᱟᱹᱞᱤ ᱱᱟᱴᱚᱠ ᱠᱚᱨᱮ, ᱦᱟᱱᱟ ᱵᱟᱹᱧ ᱡᱚᱢᱟ, ᱱᱟᱣᱟ ᱵᱟᱹᱧ ᱡᱚᱢᱟ᱾ ᱵᱟᱹᱵᱩ ᱫᱚ ᱠᱷᱟᱹᱞᱤ ᱟᱨ ᱱᱟᱴᱚᱠ ᱵᱟᱲᱟᱭᱟ, ᱩᱱᱤ ᱟᱹᱨᱩᱵ ᱦᱚᱸ ᱵᱟᱭ ᱟᱹᱨᱩᱵᱚᱜ ᱠᱟᱱᱟ᱾ ᱡᱟ ᱵᱮᱴᱟ, ᱡᱚᱞᱫᱤ ᱫᱷᱳ ᱠᱮ ᱟ᱾ ᱟᱭᱢᱟ ᱫᱤᱱ ᱵᱟᱫ ᱚᱲᱟᱜ ᱨᱮᱭᱟᱜ ᱫᱟᱠᱟ ᱡᱚᱢ ᱦᱩᱭᱩᱜᱼᱟ᱾ ᱮᱠᱫᱚᱢ ᱴᱮᱥᱴ ᱜᱮ ᱵᱟᱝ ᱵᱩᱡᱷᱟᱹᱜ ᱠᱟᱱ ᱛᱟᱦᱮᱱᱟ ᱚᱱᱛᱮᱱᱟᱜ ᱫᱟᱠᱟ ᱨᱮ, ᱠᱷᱟᱹᱞᱤ ᱦᱮᱲᱮᱢ ᱦᱮᱲᱮᱢ᱾ ᱡᱚᱛᱚ ᱥᱚᱵᱽᱡᱤ ᱨᱮᱜᱮ ᱢᱤᱴᱷᱟ ᱢᱤᱴᱷᱟ᱾ ᱡᱚᱢ ᱞᱟᱹᱜᱤᱫ ᱞᱤᱧ᱾ ᱱᱚᱜᱼᱚᱭ ᱱᱚᱣᱟᱴᱟᱜ ᱞᱟᱜᱮᱡᱽ ᱨᱮᱫᱚ ᱱᱟᱣᱟᱱᱟᱜ ᱠᱤᱪᱨᱤᱡ ᱢᱮᱱᱟᱜᱼᱟ, ᱚᱠᱟ ᱫᱟᱨᱡᱤᱞᱤᱝ, ᱜᱮᱝᱴᱚᱠ ᱟᱨ ᱱᱮᱯᱟᱞ ᱠᱷᱚᱱ ᱞᱮ ᱦᱟᱛᱟᱣ ᱟᱹᱜᱩ ᱠᱟᱫᱟ᱾ ᱚᱱᱟ ᱠᱚᱜᱮ ᱱᱤᱥᱟᱹᱱᱟ ᱞᱮᱠᱟᱛᱮ᱾ ᱟᱨ ᱱᱚᱜᱼᱚᱭ ᱱᱚᱣᱟ ᱠᱚᱦᱚᱸ ᱠᱩᱪ ᱠᱩᱪ ᱥᱟᱢᱟᱱ ᱠᱟᱱᱟ, ᱚᱸᱰᱮᱱᱟᱜ ᱱᱤᱥᱟᱹᱱᱟ ᱞᱮᱠᱟᱞᱮ ᱦᱟᱛᱟᱣ ᱟᱹᱜᱩ ᱠᱟᱫᱟ᱾ ᱚᱱᱟᱜᱮ ᱟᱫᱚ ᱪᱚᱞᱚᱧ ᱩᱫᱩᱜ ᱟᱵᱚᱱ ᱞᱮᱜᱮ ᱦᱳᱭ᱾ ᱟᱨ ᱱᱚᱜᱼᱚᱭ ᱱᱚᱣᱟ ᱫᱚ ᱱᱮᱯᱟᱞ ᱠᱷᱚᱡ ᱞᱮ ᱟᱹᱜᱩ ᱛᱚᱨᱟ ᱟᱠᱟᱫᱟ᱾ ᱱᱚᱣᱟ ᱫᱚ ᱱᱮᱯᱟᱞ ᱨᱮᱭᱟᱜ ᱠᱟᱨᱮᱱᱥᱤ ᱠᱟᱱᱟ᱾ ᱱᱚᱣᱟ ᱫᱚ 20 ᱨᱩᱯᱤᱭᱟ ᱨᱮᱭᱟᱜ ᱠᱟᱨᱮᱱᱥᱤ ᱠᱟᱱᱟ᱾ ᱱᱮᱯᱟᱞ ᱨᱟᱥᱴᱨ ᱵᱮᱝᱠ ᱚᱞ ᱠᱟᱱᱟ᱾ ᱚᱱᱟ ᱱᱤᱥᱟᱱᱟ ᱞᱟᱹᱜᱤᱫ ᱱᱚᱣᱟ ᱫᱚᱞᱮ ᱟᱹᱜᱩ ᱟᱠᱟᱫᱟ᱾ ᱱᱮᱯᱟᱞ ᱨᱮᱭᱟᱜ ᱠᱟᱨᱮᱱᱥᱤ ᱫᱚ ᱟᱵᱚ ᱤᱱᱰᱤᱭᱟ ᱨᱮᱭᱟᱜ ᱠᱷᱚᱡ ᱫᱚ ᱠᱚᱢ ᱜᱮᱭᱟ᱾ ᱟᱵᱚᱣᱟᱜ ᱚᱱᱟ ᱪᱮᱫ ᱞᱮᱠᱟ ᱛᱟᱦᱮᱸ ᱠᱟᱱᱟ, ᱦᱤᱲᱤᱧ ᱠᱟᱹᱫᱟᱹᱧ ᱠᱚᱢ ᱫᱚ ᱟᱵᱚᱣᱟᱜ ᱤᱱᱰᱤᱭᱟ ᱨᱮᱭᱟᱜ ᱫᱚ ᱚᱱᱟ ᱫᱚ 60 ᱴᱟᱠᱟ ᱨᱮᱭᱟᱜ ᱵᱷᱮᱞᱤᱭᱩ ᱦᱩᱭᱩᱜᱼᱟ, ᱢᱚᱛᱞᱚᱵ ᱟᱵᱚ ᱜᱮ ᱡᱟᱹᱥᱛᱤ ᱯᱷᱟᱭᱫᱟ ᱨᱮᱵᱚ ᱛᱟᱦᱮᱱᱟ ᱚᱸᱰᱮ᱾ 20 ᱴᱟᱠᱟ ᱨᱮᱭᱟᱜ ᱤᱧ ᱫᱚ ᱱᱚᱣᱟᱧ ᱧᱟᱢ ᱠᱮᱫᱟ, ᱚᱱᱟᱧ ᱟᱹᱜᱩ ᱛᱚᱨᱟ ᱠᱮᱫᱟ᱾ ᱱᱚᱜᱼᱚᱭ ᱱᱚᱣᱟ ᱫᱚ ᱤᱭᱟᱹ ᱠᱟᱱᱟ, ᱥᱳ ᱯᱤᱥ ᱞᱮᱠᱟ᱾ ᱟᱹᱰᱤ ᱠᱟᱡᱟᱠ ᱯᱮᱨᱮᱡ ᱟᱠᱟᱱᱟ᱾ ᱱᱚᱣᱟ ᱫᱚ ᱫᱟᱨᱡᱤᱞᱤᱝ ᱠᱷᱚᱱ ᱞᱮ ᱟᱹᱜᱩ ᱛᱚᱨᱟ ᱟᱠᱟᱫᱟ᱾ ᱱᱚᱜᱼᱚᱭ ᱫᱟᱨᱡᱤᱞᱤᱝ ᱨᱮᱭᱟᱜ ᱮᱠᱫᱚᱢ ᱚᱱᱟᱨᱮ ᱯᱤᱠᱪᱟᱨ ᱢᱮᱱᱟᱜᱼᱟ᱾ ᱟᱨ ᱱᱚᱣᱟ ᱫᱚ ᱴᱚᱭ ᱴᱨᱮᱱ ᱨᱮᱭᱟᱜ ᱦᱚᱸ ᱯᱤᱠᱪᱟᱨ ᱠᱚ ᱵᱮᱱᱟᱣ ᱟᱠᱟᱫᱟ᱾ ᱱᱚᱝᱠᱟᱱᱟᱜ ᱵᱟᱨᱭᱟ ᱯᱩᱱᱭᱟ ᱜᱞᱟᱥ ᱞᱮ ᱟᱹᱜᱩ ᱛᱚᱨᱟ ᱟᱠᱟᱫᱟ᱾ ᱟᱹᱰᱤ ᱢᱚᱡᱽ ᱜᱮ ᱧᱮᱞᱚᱜ ᱠᱟᱱ ᱛᱟᱦᱮᱸᱫ, ᱥᱳ ᱯᱤᱥ ᱴᱟᱭᱤᱯ ᱨᱮᱭᱟᱜ ᱫᱚᱦᱚ ᱠᱟᱜ ᱠᱷᱟᱡ ᱢᱚᱡᱽ ᱜᱮᱭᱟ ᱱᱚᱣᱟ᱾ ᱱᱚᱜᱼᱚᱭ ᱱᱚᱣᱟ ᱦᱚᱸ ᱫᱟᱨᱡᱤᱞᱤᱝ ᱠᱷᱚᱡ ᱜᱮ ᱟᱹᱜᱩ ᱛᱚᱨᱟ ᱟᱠᱟᱫᱟ᱾ ᱱᱚᱣᱟ ᱦᱚᱸ ᱴᱚᱭ ᱴᱨᱮᱱ᱾ ᱟᱞᱮ ᱫᱚ ᱴᱚᱭ ᱴᱨᱮᱱ ᱨᱮ ᱟᱹᱰᱤ ᱢᱚᱡᱽ ᱞᱮ ᱟᱹᱜᱩ᱾ ᱱᱚᱣᱟ ᱫᱚ ᱥᱴᱮᱱᱰ ᱢᱮᱱᱟᱜᱼᱟ ᱱᱚᱣᱟ ᱨᱮᱭᱟᱜ᱾ ᱟᱹᱰᱤ ᱢᱚᱡᱽ ᱜᱮ ᱧᱮᱞᱚᱜ ᱠᱟᱱ ᱛᱟᱦᱮᱱᱟ᱾ ᱟᱨ ᱱᱚᱣᱟᱴᱟᱜ ᱜᱮᱞᱮ ᱠᱩᱥᱤᱭᱟᱫᱟ, ᱚᱱᱟᱛᱮ ᱱᱚᱣᱟ ᱜᱮᱞᱮ ᱟᱹᱜᱩ ᱫᱟᱨᱡᱤᱞᱤᱝ ᱱᱚᱣᱟ ᱦᱚᱸ ᱠᱟᱱᱟ᱾ ᱩᱱᱤ ᱜᱚᱛᱚᱢ ᱵᱩᱫᱽᱫᱷᱚ ᱜᱮᱝᱴᱚᱠ ᱠᱷᱚᱡ ᱞᱮ ᱦᱟᱛᱟᱣ ᱠᱮᱫᱮᱭᱟ᱾ ᱵᱩᱜᱤ ᱜᱮᱠᱚ ᱫᱚᱠᱟᱱ ᱠᱟᱜ ᱠᱚ ᱛᱟᱦᱮᱱᱟ᱾ ᱟᱫᱚ ᱟᱞᱮ ᱦᱚᱸᱞᱮ ᱦᱩᱫᱤᱥ ᱫᱟ ᱤᱫᱤ ᱛᱚᱨᱟᱭᱟ ᱵᱚᱞᱮ ᱥᱟᱱᱟ ᱞᱮᱠᱟ᱾ ᱛᱚ ᱠᱚᱥᱴᱞᱤ ᱜᱮ ᱧᱟᱢᱚᱜ ᱠᱟᱱ ᱛᱟᱦᱮᱸᱜᱼᱟ ᱜᱮᱝᱴᱚᱠ ᱨᱮᱫᱚ ᱡᱟᱦᱟᱱᱟᱜ ᱡᱤᱱᱤᱥ ᱜᱮ, ᱠᱤᱭᱩᱸᱠᱤ ᱯᱤᱠ ᱥᱤᱡᱚᱱ ᱨᱮ ᱪᱟᱞᱟᱜ ᱠᱷᱟᱡ ᱫᱚ ᱟᱨᱦᱚᱸ, ᱟᱞᱮ ᱫᱚ ᱯᱤᱠ ᱥᱤᱡᱚᱱ ᱨᱮᱜᱮ ᱱᱚᱣᱟ ᱫᱮᱵᱤ ᱪᱷᱩᱴᱤ ᱨᱮᱞᱮ ᱪᱟᱞᱟᱣ ᱞᱮᱱᱟ ᱥᱮ, ᱟᱫᱚ ᱚᱱᱟᱛᱮ ᱯᱩᱨᱟᱹ ᱮᱠᱫᱚᱢ ᱟᱹᱰᱤ ᱠᱚᱥᱴᱞᱤ᱾ ᱦᱮᱸ, ᱱᱤᱭᱟᱹ ᱨᱮᱭᱟᱜ ᱜᱮ ᱥᱟᱭᱮᱫ 400 ᱴᱟᱠᱟ ᱜᱟᱱ ᱠᱚ ᱦᱟᱛᱟᱣ ᱠᱮᱫᱟ᱾ ᱠᱤᱪᱨᱤᱡ ᱠᱚᱦᱚᱸ ᱜᱮᱝᱴᱚᱠ ᱨᱮᱫᱚ ᱛᱷᱚᱲᱟ ᱠᱚᱥᱴᱞᱤ ᱜᱮ ᱧᱟᱢᱚᱜ ᱠᱟᱱᱟ, ᱟᱨ ᱫᱟᱨᱡᱤᱞᱤᱝ ᱨᱮᱫᱚ ᱥᱚᱥᱛᱟ᱾ ᱟᱨ ᱢᱚᱛᱞᱚᱵ ᱫᱟᱨᱡᱤᱞᱤᱝ ᱨᱮᱫᱚ ᱤᱭᱟᱹ ᱦᱚᱸ ᱢᱮᱱᱟᱜᱼᱟ, ᱫᱚᱠᱟᱱ ᱠᱚᱦᱚᱸ ᱟᱭᱢᱟ ᱰᱷᱮᱨ ᱢᱮᱱᱟᱜᱼᱟ ᱜᱮᱝᱴᱚᱠ ᱠᱷᱚᱡ ᱫᱚ᱾ ᱟᱞᱮ ᱫᱚ ᱥᱮᱛᱟ, ᱢᱟᱱᱮ ᱥᱤᱠᱤᱢ ᱚᱞ ᱠᱟᱱᱟ, ᱟᱫᱚ ᱞᱮ ᱢᱮᱱᱫᱟ ᱱᱩᱭ ᱵᱚ ᱤᱫᱤ ᱛᱚᱨᱟᱭᱮᱭᱟ᱾ ᱱᱩᱭ ᱦᱚᱸ 350 ᱞᱮᱠᱟ ᱱᱩᱭᱟᱜ ᱫᱟᱢ ᱛᱟᱦᱮᱸ ᱠᱟᱱᱟ ᱯᱟᱥᱮᱡ, ᱵᱟᱹᱧ ᱫᱤᱥᱟᱹᱭᱮᱫᱟ ᱚᱱᱟ ᱵᱮᱥ ᱛᱮ᱾ ᱟᱨ ᱱᱚᱜᱼᱚᱭ ᱱᱚᱣᱟ ᱫᱚ ᱣᱟᱞ ᱦᱮᱝᱜᱤᱝ, ᱱᱚᱣᱟ ᱦᱚᱸ ᱢᱟᱱᱮ ᱥᱤᱠᱤᱢ ᱜᱮ ᱚᱞ ᱠᱟᱱᱟ᱾ ᱢᱟᱱᱮ ᱪᱷᱟᱝᱜᱩ ᱞᱮᱠ ᱨᱮᱭᱟᱜ ᱤᱭᱟᱹ ᱠᱟᱱᱟ, ᱚᱸᱰᱮ ᱭᱟᱠ ᱢᱮᱱᱟᱜ ᱠᱚᱣᱟ, ᱚᱱᱟ ᱨᱮᱭᱟᱜ ᱯᱤᱠᱪᱟᱨ ᱠᱟᱱ ᱜᱮᱭᱟ ᱚᱱᱟ᱾ ᱟᱫᱚ ᱪᱟᱹᱵᱤ ᱨᱤᱝ, ᱚᱱᱟ ᱵᱮᱞ, ᱱᱚᱣᱟ ᱫᱚ ᱥᱤᱠᱤᱢ ᱚᱞ ᱠᱟᱱᱟ᱾ ᱟᱨ ᱱᱚᱣᱟ ᱫᱚ ᱠᱟᱱᱟ ᱤᱭᱟᱹ, ᱵᱚᱛᱚᱞ ᱡᱷᱤᱡ ᱵᱟᱞᱟ᱾ ᱱᱤᱭᱟᱹ ᱠᱚᱫᱚ 50 ᱴᱟᱠᱟ ᱠᱟᱛᱮ ᱧᱟᱢᱚᱜ ᱠᱟᱱ ᱛᱟᱦᱮᱱᱟ ᱥᱤᱠᱤᱢ ᱨᱮᱭᱟᱜ᱾ ᱯᱤᱠᱪᱟᱨ ᱟᱞᱟᱜᱽ ᱟᱞᱟᱜᱽ ᱡᱟᱭᱜᱟ ᱨᱮ ᱴᱩᱨᱤᱥᱴ ᱯᱞᱮᱥ ᱨᱮᱭᱟᱜ ᱯᱤᱠᱪᱟᱨ ᱢᱮᱱᱟᱜᱼᱟ ᱱᱚᱣᱟ ᱨᱮᱫᱚ᱾ ᱡᱮᱥᱮ ᱱᱚᱣᱟ ᱫᱚ ᱠᱟᱱᱟ ᱢᱚᱱᱫᱤᱨ, ᱱᱚᱣᱟ ᱢᱚᱱᱫᱤᱨ ᱫᱚ ᱵᱟᱞᱮ ᱥᱮᱱ ᱞᱮᱱᱟ ᱟᱞᱮ᱾ ᱱᱚᱣᱟ ᱪᱷᱟᱝᱜᱩ ᱞᱮᱠ, ᱱᱚᱣᱟᱴᱟᱜ ᱦᱚᱸ ᱪᱷᱟᱝᱜᱩ ᱞᱮᱠ ᱠᱟᱱ ᱜᱮᱭᱟ᱾ ᱟᱨ ᱱᱩᱭ ᱫᱚ ᱵᱟᱹᱵᱩ ᱨᱮᱱ ᱠᱟᱱᱟᱭ, ᱦᱚᱸ ᱱᱤᱭᱟᱹ ᱠᱩᱥᱤᱭᱟᱫᱮ ᱛᱟᱦᱮᱸᱜᱼᱟ, ᱱᱩᱭᱮ ᱦᱟᱛᱟᱣ ᱟᱹᱜᱩ ᱞᱮᱫᱮᱭᱟ᱾ ᱠᱚᱥᱢᱮᱴᱤᱠ ᱯᱷᱮᱥᱤᱭᱟᱞ ᱠᱚ ᱵᱟᱹᱧ ᱯᱷᱮᱥᱤᱭᱟᱞ ᱞᱮᱫᱟ, ᱪᱮᱫ ᱦᱚᱸ ᱵᱟᱹᱧ ᱦᱟᱛᱟᱣ ᱞᱮᱫᱟ, ᱚᱱᱟᱛᱮ ᱡᱟᱹᱥᱛᱤ ᱫᱚ ᱵᱟᱹᱧ ᱚᱱᱟ ᱠᱚᱫᱚ᱾ ᱠᱤᱪᱨᱤᱡ ᱵᱚᱱ ᱧᱮᱞ ᱞᱮᱜᱮ᱾ ᱟᱭᱢᱟ ᱰᱷᱮᱨ ᱞᱮ ᱦᱟᱛᱟᱣ ᱫᱟᱲᱮᱭᱟᱜᱼᱟ᱾ ᱢᱤᱫᱴᱮᱡ ᱠᱟᱛᱮ ᱫᱚ᱾ ᱱᱚᱜᱼᱚᱭ ᱱᱚᱝᱠᱟᱱᱟᱜ ᱪᱟᱫᱚᱨ ᱜᱮᱝᱴᱚᱠ ᱨᱮᱫᱚ ᱢᱮᱦᱝᱜᱟ ᱜᱮ ᱧᱟᱢᱚᱜ ᱠᱟᱱ ᱛᱟᱦᱮᱱᱟ, 300 ᱠᱟᱛᱮ, ᱢᱮᱱᱠᱷᱟᱱ ᱫᱟᱨᱡᱤᱞᱤᱝ ᱨᱮᱜᱮ ᱱᱤᱭᱟᱹ ᱫᱚ 250 ᱠᱚ ᱫᱟᱢᱟᱜ ᱠᱟᱱᱟ, ᱛᱚ 200 ᱛᱮᱠᱚ ᱮᱢᱚᱜ ᱠᱟᱱᱟ᱾ ᱱᱚᱜᱼᱚᱭ ᱱᱚᱣᱟ ᱠᱚ᱾ ᱟᱨ ᱜᱮᱝᱴᱚᱠ ᱨᱮᱢᱟ 300 ᱠᱟᱛᱮ, ᱛᱚ ᱚᱱᱟ ᱫᱚ ᱫᱟᱨᱡᱤᱞᱤᱝ ᱨᱮᱜᱮᱧ ᱦᱟᱛᱟᱣ ᱠᱟᱫᱟ᱾ ᱜᱮᱝᱴᱚᱠ ᱨᱮᱦᱚᱸᱧ ᱦᱟᱛᱟᱣ ᱞᱮᱫᱟ, ᱚᱱᱟ ᱫᱚ 250 ᱠᱟᱛᱮ ᱤᱧ ᱦᱟᱛᱟᱣ ᱠᱟᱫᱟ᱾ ᱛᱚ ᱛᱷᱚᱲᱟ ᱢᱮᱦᱝᱜᱟ ᱜᱮ ᱜᱮᱝᱴᱚᱠ ᱨᱮ᱾ ᱟᱨ ᱱᱚᱜᱼᱚᱭ ᱱᱚᱣᱟ ᱠᱚ ᱡᱮᱠᱮᱴ, ᱱᱚᱣᱟ ᱦᱚᱸ ᱫᱟᱨᱡᱤᱞᱤᱝ ᱨᱮᱧ ᱦᱟᱛᱟᱣ ᱠᱮᱫ ᱛᱮ ᱱᱚᱣᱟ ᱫᱚ 250 ᱯᱟᱲᱟᱣ ᱮᱱᱟ᱾ ᱟᱨ ᱴᱷᱤᱠ ᱜᱮᱭᱟ ᱱᱚᱣᱟ ᱡᱮᱠᱮᱴ ᱠᱚᱫᱚ᱾ ᱟᱨ ᱜᱮᱝᱴᱚᱠ ᱨᱮᱫᱚ ᱛᱷᱚᱲᱟ ᱥᱳᱭᱮᱴᱟᱨ ᱠᱚᱦᱚᱸ ᱢᱮᱦᱝᱜᱟ ᱧᱚᱜ ᱧᱟᱢᱚᱜ ᱠᱟᱱᱟ᱾ ᱡᱩᱫᱤ ᱟᱫᱚ ᱫᱟᱨᱡᱤᱞᱤᱝ ᱟᱨ ᱜᱮᱝᱴᱚᱠ ᱵᱟᱱᱟᱨ ᱨᱮᱭᱟᱜ ᱴᱨᱤᱯ ᱦᱮᱱᱟᱜ ᱠᱷᱟᱡ ᱫᱚ ᱤᱧᱟᱹᱜ ᱢᱮᱱ ᱨᱮᱫᱚ ᱵᱚᱞᱮ ᱫᱟᱨᱡᱤᱞᱤᱝ ᱨᱮᱜᱮ ᱥᱚᱯᱤᱝ ᱞᱮᱠᱷᱟᱡ ᱵᱮᱥ ᱦᱩᱭᱩᱜᱼᱟ᱾ ᱟᱨ ᱱᱚᱣᱟ ᱨᱮ ᱦᱚᱸ ᱱᱚᱣᱟ ᱯᱚᱧᱪᱩ ᱠᱟᱱᱟ᱾ ᱱᱚᱣᱟ 250 ᱠᱟᱛᱮ ᱧᱟᱢᱚᱜ ᱠᱟᱱᱟ᱾ ᱱᱚᱣᱟ ᱫᱚ ᱜᱮᱝᱴᱚᱠ ᱨᱮᱜᱮ ᱦᱟᱛᱟᱣ ᱞᱤᱫᱟᱹᱧ᱾ ᱫᱟᱨᱡᱤᱞᱤᱝ ᱨᱮᱦᱚᱸ 250 ᱠᱟᱛᱮ᱾ ᱟᱫᱚ ᱫᱟᱨᱡᱤᱞᱤᱝ ᱨᱮᱫᱚ ᱢᱚᱛᱞᱚᱵ ᱟᱭᱢᱟ ᱰᱷᱮᱨ ᱤᱭᱟᱹ ᱧᱟᱢᱚᱜ ᱠᱟᱱ ᱛᱟᱦᱮᱱᱟ, ᱰᱤᱡᱟᱭᱤᱱ᱾ ᱟᱨ ᱜᱮᱝᱴᱚᱠ ᱨᱮᱫᱚ ᱵᱟᱥ ᱱᱮ ᱱᱤᱭᱟᱹ ᱠᱚᱜᱮ ᱧᱟᱢᱚᱜ ᱠᱟᱱ ᱛᱟᱦᱮᱱᱟ᱾ ᱫᱟᱨᱡᱤᱞᱤᱝ ᱨᱮᱫᱚ ᱡᱟᱹᱥᱛᱤ ᱧᱚᱜ ᱠᱟᱞᱮᱠᱥᱚᱱ ᱠᱟᱱ ᱛᱟᱦᱮᱱᱟ᱾ ᱢᱤᱫᱴᱮᱡ ᱯᱚᱧᱪᱩ᱾ ᱢᱤᱫ ᱜᱮᱭᱟ ᱡᱚᱛᱚ ᱱᱚᱣᱟ ᱫᱚ ᱦᱚᱸᱜᱼᱚᱭ᱾ ᱢᱤᱫ ᱢᱮᱥᱟ ᱜᱮ᱾ ᱟᱨ ᱱᱤᱭᱟᱹ ᱠᱚᱫᱚ ᱯᱮᱱᱴ ᱠᱟᱱᱟ, 150 ᱴᱟᱠᱟ ᱠᱟᱛᱮ ᱨᱮᱭᱟᱜ᱾ ᱣᱤᱱᱴᱟᱨ ᱣᱟᱞᱟ, ᱜᱤᱫᱽᱨᱟᱹ ᱠᱚ ᱦᱮᱱᱟᱜ ᱠᱚᱣᱟ, ᱩᱱᱠᱩ ᱞᱟᱹᱜᱤᱫ ᱤᱧ ᱟᱹᱜᱩ ᱟᱠᱟᱫᱟ᱾ 300 ᱠᱟᱛᱮ ᱧᱟᱢᱚᱜ ᱠᱟᱱ ᱛᱟᱦᱮᱱᱟ᱾ ᱟᱹᱰᱤ ᱢᱚᱡᱽ ᱟᱨ ᱞᱩᱜᱩ ᱞᱩᱜᱩ᱾ ᱚᱱᱟᱜᱮ ᱚᱱᱟᱛᱤᱧ ᱦᱟᱛᱟᱣ ᱟᱹᱜᱩ ᱠᱮᱫᱟ᱾ ᱟᱨ ᱚᱱᱠᱟ ᱜᱮ ᱱᱤᱭᱟᱹ ᱫᱚ ᱡᱮᱠᱮᱴ ᱠᱚᱜᱮ ᱦᱮᱱᱟᱜᱼᱟ, ᱞᱟᱹᱴᱩ ᱦᱚᱲᱟᱜ ᱫᱚ 400, 450 ᱛᱮ ᱧᱟᱢᱚᱜ ᱠᱟᱱ ᱛᱟᱦᱮᱱᱟ᱾ ᱟᱨ ᱠᱟᱹᱴᱤᱡ ᱜᱤᱫᱽᱨᱟᱹᱣᱟᱜ ᱫᱚ 250, 300 ᱛᱮ᱾ ᱦᱳᱭ, ᱚᱱᱟ ᱯᱮᱱᱴ ᱫᱚ ᱱᱮᱯᱟᱞ ᱨᱮᱞᱮ ᱦᱟᱛᱟᱣ ᱞᱮᱫᱟ ᱥᱮ᱾